Music Creation. ᱟᱪᱪᱷᱟ, ᱦᱟᱯᱮ ᱥᱮᱢ ᱞᱟᱸᱫᱟᱭᱟ, ᱦᱟᱯᱮ ᱥᱮᱢ ᱞᱟᱸᱫᱟᱭᱟ, ᱢᱤᱫᱴᱮᱱ ᱠᱮᱥᱮᱴ ᱛᱟᱦᱮᱸ ᱠᱟᱱ ᱛᱤᱧᱟᱹ, ᱟᱸᱡᱚᱢ ᱠᱟᱜ ᱠᱷᱟᱱ, ᱚᱱᱟ ᱢᱤᱫᱴᱮᱱ ᱠᱷᱚᱵᱚᱨ ᱯᱟᱲᱦᱟᱣ ᱢᱤᱫᱴᱮᱱ ᱞᱟᱹᱭ ᱦᱚᱴᱚ ᱠᱟᱜ ᱠᱟᱱᱟ, ᱵᱩᱡᱷᱟᱹᱣ ᱜᱮ, ᱱᱚᱣᱟ ᱟᱫᱚ ᱟᱞᱚᱯᱮ ᱞᱟᱹᱭᱟ᱾ ᱟᱠᱟᱥᱵᱟᱱᱤ ᱪᱚᱴᱠᱟᱴᱟ ᱠᱷᱚᱵᱚᱨᱤᱧ ᱯᱟᱲᱦᱟᱣ ᱮᱫᱟ, ᱠᱷᱚᱠᱨᱚ ᱴᱩᱰᱩ ᱪᱚᱱᱫᱨᱩ, ᱟᱹᱛᱩ ᱵᱷᱩᱣᱟᱹᱝᱰᱟᱹᱦᱤ᱾ ᱦᱚᱞᱟ ᱢᱟᱦᱫᱮᱨ ᱜᱩᱱᱜᱩᱱ ᱡᱟᱹᱯᱩᱫ ᱨᱮ ᱪᱩᱴᱤᱭᱟᱹ ᱜᱩᱰᱩ ᱦᱩᱲᱩ ᱵᱟᱠᱚ ᱨᱚᱦᱚᱲ ᱫᱟᱲᱮᱭᱟᱜ ᱛᱮ 7 ᱞᱟᱠᱷ ᱜᱩᱰᱩ ᱨᱟᱹᱥᱠᱟᱹ ᱠᱚ ᱜᱚᱡ ᱜᱤᱰᱤ ᱟᱠᱟᱱᱟ᱾ ᱢᱟᱨᱟᱝ ᱢᱚᱱᱛᱨᱤ ᱢᱟᱱᱛᱟ ᱞᱚᱴᱚ ᱯᱚᱴᱚ ᱠᱷᱟ ᱟᱹᱲᱤᱭᱟᱹ ᱵᱮᱥᱨᱟ ᱛᱤᱠᱤᱱ ᱛᱮᱦᱮᱧ ᱠᱟᱯᱟᱝ ᱦᱚᱨᱨᱚ ᱟᱹᱛᱩ ᱨᱮ ᱢᱤᱫ ᱢᱟᱨᱟᱝ ᱦᱟᱺᱰᱤ ᱥᱩᱸᱰᱤ ᱵᱷᱟᱹᱴᱤ ᱠᱤᱱ ᱩᱪᱷᱟᱹᱱ ᱥᱚᱫᱚᱨ ᱠᱮᱫᱟ᱾ ᱚᱱᱟ ᱩᱪᱷᱟᱹᱱ ᱨᱮ ᱢᱤᱫᱴᱟᱝ ᱦᱚᱸ ᱦᱚᱲ ᱵᱟᱠᱚ ᱡᱟᱣᱨᱟ ᱞᱮᱱᱟ ᱢᱮᱱᱛᱮ ᱟᱞᱮ ᱠᱷᱚᱵᱚᱨᱮ ᱠᱩᱞ ᱟᱠᱟᱫᱟ᱾ ᱪᱤᱱᱟᱝ ᱨᱮᱱᱟᱜ ᱭᱟᱝᱦᱩ ᱪᱟᱝᱪᱩ ᱜᱤᱰᱤᱡᱟᱝ ᱥᱚᱦᱚᱨ ᱨᱮ ᱵᱚᱛᱚᱨ ᱜᱮ ᱵᱩᱭᱩᱲ ᱵᱩᱭᱩᱲ ᱮ ᱦᱚᱭ ᱵᱟᱹᱨᱰᱩ ᱟᱠᱟᱫᱟ᱾ ᱚᱱᱟ ᱦᱚᱭ ᱵᱟᱹᱨᱰᱩ ᱛᱮ ᱚᱱᱟ ᱴᱚᱴᱷᱟ ᱨᱮᱱ ᱢᱩᱡ ᱡᱚᱛᱚ ᱠᱚ ᱠᱟᱬᱟ ᱠᱟᱹᱬᱤ ᱪᱟᱵᱟ ᱟᱠᱟᱱᱟ᱾ ᱟᱠᱚᱣᱟᱜ ᱵᱷᱩᱜᱟᱹᱜ ᱵᱟᱠᱚ ᱧᱮᱞ ᱴᱷᱤᱠᱟᱹ ᱫᱟᱲᱮᱭᱟᱜ ᱠᱟᱱᱛᱮ ᱦᱟᱹᱱᱤ ᱱᱟᱹᱭᱟᱜ ᱵᱷᱩᱜᱟᱹᱜ ᱨᱮ ᱟᱹᱛᱷᱟᱹᱣᱲᱤ ᱠᱚ ᱫᱟᱹᱲ ᱵᱚᱞᱚᱱ ᱠᱟᱱᱟ᱾ ᱫᱟᱨᱟᱭ ᱠᱟᱱ ᱨᱚᱵᱤᱵᱟᱨ ᱦᱤᱞᱳᱜ ᱯᱮᱭᱟ ᱠᱩᱲᱤ ᱯᱮ ᱯᱮ ᱴᱷᱮᱱ ᱪᱷᱟᱹᱲᱩᱭ ᱠᱚ ᱟᱨ ᱢᱚᱬᱮ ᱜᱚᱴᱟᱝ ᱠᱩᱲᱤ ᱢᱚᱬᱮ ᱢᱚᱬᱮ ᱴᱷᱮᱱ ᱨᱟᱺᱰᱤ ᱠᱚ ᱫᱷᱤᱨᱤ ᱜᱩᱯᱤ ᱫᱚᱵᱟᱹᱡᱤ ᱨᱮᱠᱚ ᱱᱤᱞᱟᱹᱢᱚᱜᱼᱟ᱾ ᱟᱸᱡᱚᱢ ᱥᱟᱸᱜᱮ ᱠᱚᱲᱟ ᱠᱚ ᱟᱨ ᱵᱟᱝ ᱦᱟᱲᱟᱢ ᱠᱚ ᱴᱟᱠᱟ ᱴᱷᱮᱢᱟ ᱠᱟᱛᱮ ᱱᱤᱞᱟᱹᱢ ᱰᱟᱠ ᱴᱷᱮᱱ ᱥᱮᱴᱮᱨᱚᱜ ᱛᱟᱵᱚᱱ ᱯᱮ᱾ ᱯᱟᱨᱚᱢᱮᱱ ᱨᱚᱵᱤᱵᱟᱨ ᱦᱤᱞᱳᱜ ᱯᱟᱴᱟᱵᱤᱸᱫᱷᱟᱹ ᱯᱟᱨᱜᱟᱱᱟ ᱠᱚᱣᱟᱜ ᱢᱤᱫ ᱫᱩᱯᱲᱩᱵ ᱛᱟᱦᱮᱸ ᱠᱟᱱᱟ᱾ ᱚᱱᱟ ᱫᱩᱯᱲᱩᱵ ᱨᱮ ᱯᱟᱴᱟᱵᱤᱸᱫᱷᱟᱹ ᱯᱟᱨᱜᱟᱱᱟ ᱠᱚ ᱨᱟᱭ ᱠᱮᱜᱼᱟ ᱡᱮ ᱵᱚᱪᱷᱚᱨ ᱜᱮ ᱯᱟᱴᱟᱵᱤᱸᱫᱷᱟᱹ ᱨᱮ ᱦᱟᱺᱰᱤ ᱵᱷᱟᱹᱴᱤ ᱠᱩᱲᱤ ᱠᱚᱠᱚ ᱴᱷᱟᱠᱟ ᱛᱟᱵᱮᱫ ᱛᱟᱦᱮᱸᱫ᱾ ᱱᱮᱥ ᱠᱷᱚᱱᱟᱜ ᱡᱩᱫᱤ ᱞᱚᱯᱚᱨ ᱥᱟᱺᱦᱤᱡ ᱵᱟᱠᱚ ᱵᱚᱱᱫᱚᱡᱟ, ᱮᱱᱠᱷᱟᱱ ᱛᱩᱱᱩᱢ ᱟᱛᱮ ᱫᱟᱞ ᱠᱚᱨᱮᱱᱟᱜ ᱦᱩᱠᱩᱢ ᱡᱟᱹᱨᱤ ᱟᱠᱟᱱᱟ᱾ ᱛᱮᱦᱮᱧᱟᱜ ᱵᱤᱥᱮᱥ ᱵᱤᱥᱮᱥ ᱠᱷᱚᱵᱚᱨ ᱫᱚ ᱵᱟᱰᱟᱭ ᱨᱮᱦᱚᱸ ᱵᱟᱹᱧ ᱞᱟᱹᱭᱟ᱾ ᱢᱟ ᱛᱚᱵᱮ, ᱡᱚᱦᱟᱨ ᱜᱮ᱾